ᱡᱚᱦᱟᱨ ᱜᱟᱛᱮ ᱠᱚ, ᱥᱟᱱᱟᱢ ᱠᱚ ᱚᱠᱟ ᱞᱮᱠᱟ ᱢᱮᱱᱟᱜ ᱟᱠᱟᱫ ᱯᱮᱭᱟ? ᱟᱥᱟᱧ ᱥᱟᱱᱟᱢ ᱠᱚᱜᱮ ᱵᱮᱥ ᱨᱮ ᱵᱩᱜᱤ ᱨᱮ ᱟᱨ ᱵᱤᱱᱫᱟᱥ ᱨᱮᱜᱮ ᱢᱮᱱᱟᱜ ᱟᱠᱟᱫ ᱯᱮᱭᱟ᱾ ᱜᱟᱛᱮ ᱠᱚ, ᱟᱵᱚᱣᱟᱜ ᱯᱷᱳᱱ ᱨᱮ ᱟᱹᱰᱤ ᱜᱚᱴᱟᱝ ᱱᱟᱢᱵᱟᱨ ᱢᱮᱱᱟᱜ ᱟᱠᱟᱫᱟ᱾ ᱛᱚ ᱟᱵᱚ ᱠᱤᱪᱷᱤ ᱜᱟᱱ ᱱᱟᱢᱵᱟᱨ ᱨᱮᱵᱚᱱ ᱯᱷᱳᱱ ᱞᱮᱠᱷᱟᱱ ᱜᱟᱛᱮ ᱠᱚ ᱨᱤᱝᱚᱜᱼᱟ, ᱟᱨ ᱠᱤᱪᱷᱤ ᱜᱟᱱ ᱱᱟᱢᱵᱟᱨ ᱨᱮᱵᱚᱱ ᱯᱷᱳᱱ ᱞᱮᱠᱷᱟᱱ ᱜᱟᱛᱮ ᱠᱚ ᱢᱤᱫᱴᱟᱝ ᱠᱚᱞᱟᱨ ᱴᱳᱱ ᱡᱟᱦᱟᱸ ᱥᱮᱨᱮᱧ ᱵᱚᱱ ᱟᱸᱡᱚᱢ ᱧᱟᱢᱟ, ᱡᱟᱦᱟᱸ ᱫᱚ ᱟᱵᱚ ᱠᱚᱞᱟᱨ ᱴᱳᱱ ᱢᱮᱱᱛᱮ ᱵᱚᱱ ᱢᱮᱛᱟᱜ ᱠᱟᱱᱟ᱾ ᱛᱚ ᱜᱟᱛᱮ ᱠᱚ, ᱱᱚᱣᱟ ᱵᱷᱤᱰᱤᱭᱳ ᱨᱤᱧ ᱟᱵᱚᱧ ᱵᱟᱲᱟᱭ ᱦᱚᱪᱚ ᱵᱚᱱᱟ ᱡᱮ ᱟᱵᱚ ᱪᱤᱠᱟᱹ ᱞᱮᱠᱟᱛᱮ ᱟᱵᱚᱣᱟᱜ ᱯᱷᱳᱱ ᱛᱮᱜᱮ ᱟᱵᱚᱣᱟᱜ ᱠᱩᱥᱤ ᱚᱱᱩᱥᱟᱨ ᱥᱮᱨᱮᱧ ᱟᱵᱚᱣᱟᱜ ᱱᱟᱢᱵᱟᱨ ᱨᱮ ᱠᱚᱞᱟᱨ ᱴᱳᱱ ᱦᱤᱥᱟᱹᱵ ᱛᱮᱵᱚᱱ ᱤᱭᱩᱡᱽ ᱫᱟᱲᱮᱭᱟᱜᱼᱟ᱾ ᱛᱚ ᱜᱟᱛᱮ ᱠᱚ, ᱵᱷᱤᱰᱤᱭᱳ ᱮᱛᱚᱦᱚᱵ ᱢᱟᱲᱟᱝ ᱨᱮ ᱢᱤᱫᱴᱟᱝ ᱟᱢᱮᱡᱤᱝ ᱯᱷᱮᱠᱴ ᱤᱧ ᱞᱟᱹᱭ ᱟᱵᱚᱱᱟ᱾ ᱛᱚ ᱡᱟᱦᱟᱸ ᱫᱚ ᱤᱧᱟᱹᱜ ᱵᱷᱤᱰᱤᱭᱳ ᱞᱟᱛᱟᱨ ᱨᱮ ᱥᱟᱵᱥᱠᱨᱟᱭᱤᱵ ᱚᱞ ᱢᱮᱱᱟᱜ ᱟᱠᱟᱫᱟ ᱟᱨᱟᱜ ᱠᱟᱞᱟᱨ ᱛᱮ, ᱛᱚ ᱚᱱᱟ ᱨᱮᱵᱚ ᱡᱚᱴᱮᱫ ᱞᱮᱠᱷᱟᱱ ᱜᱟᱛᱮ ᱠᱚ ᱚᱱᱟ ᱟᱨᱟᱜ ᱠᱟᱞᱟᱨ ᱫᱚ ᱦᱮᱸᱫᱮ ᱧᱚᱜᱚᱜᱼᱟ᱾ ᱤᱱᱟᱹ ᱥᱟᱶᱛᱮ ᱥᱟᱭᱤᱰ ᱨᱮᱱᱟᱜ ᱵᱮᱞ ᱟᱭᱠᱚᱱ ᱵᱚ ᱡᱚᱴᱮᱫ ᱞᱮᱠᱷᱟᱱ ᱯᱮᱭᱟ ᱵᱮᱞ ᱟᱭᱠᱚᱱ ᱦᱤᱡᱩᱜᱼᱟ, ᱟᱨ ᱪᱮᱛᱟᱱ ᱨᱮ ᱡᱟᱦᱟᱸ ᱚᱞ ᱵᱮᱞ ᱟᱭᱠᱚᱱ ᱢᱮᱱᱟᱜ ᱟᱠᱟᱫᱟ ᱚᱱᱟ ᱨᱮ ᱠᱞᱤᱠ ᱛᱟᱵᱚᱱ ᱯᱮ᱾ ᱛᱚ ᱮᱱᱠᱷᱟᱱ ᱜᱟᱛᱮ ᱠᱚ, ᱡᱚᱠᱷᱚᱱ ᱜᱮ ᱱᱟᱣᱟ ᱱᱟᱣᱟ ᱱᱚᱝᱠᱟᱱᱟᱜ ᱤᱭᱩᱡᱽᱯᱷᱩᱞ ᱵᱷᱤᱰᱤᱭᱳᱧ ᱟᱯᱞᱳᱰᱟ, ᱯᱩᱭᱞᱩ ᱨᱮ ᱱᱳᱴᱤᱯᱷᱤᱠᱮᱥᱚᱱ ᱟᱯᱮ ᱥᱮᱴᱮᱨ ᱟᱯᱮᱭᱟ ᱟᱨ ᱯᱩᱭᱞᱩ ᱨᱮᱯᱮ ᱧᱮᱞ ᱫᱟᱲᱮᱭᱟᱜ ᱛᱟᱵᱚᱱᱟ᱾ ᱛᱚ ᱜᱟᱛᱮ ᱠᱚ, ᱱᱤᱛᱚᱜ ᱞᱟᱹᱭ ᱛᱟᱵᱚᱱ ᱯᱮ, ᱱᱚᱣᱟ ᱟᱢᱮᱡᱤᱝ ᱯᱷᱮᱠᱴ ᱛᱟᱦᱮᱸ ᱠᱟᱱᱟ ᱥᱮ ᱵᱟᱝᱟ? ᱛᱚ ᱜᱟᱛᱮ ᱠᱚ, ᱚᱠᱛᱚ ᱵᱟᱝ ᱵᱚᱞᱚ ᱦᱚᱪᱚ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱚᱱᱟ ᱞᱟᱹᱜᱤᱫ ᱛᱮ ᱜᱟᱛᱮ ᱠᱚ, ᱟᱵᱚ ᱯᱞᱮ ᱥᱴᱳᱨ ᱠᱷᱚᱱᱟᱜ ᱣᱤᱝᱠ ᱢᱤᱭᱩᱡᱤᱠ ᱮᱯᱞᱤᱠᱮᱥᱚᱱ ᱰᱟᱣᱩᱱᱞᱳᱰ ᱦᱩᱭᱩᱜ ᱛᱟᱵᱚᱱᱟ, ᱡᱩᱫᱤ ᱟᱵᱚᱣᱟᱜ ᱮᱭᱟᱨᱴᱮᱞ ᱥᱤᱢ ᱠᱟᱱ ᱛᱟᱵᱚᱱ ᱠᱷᱟᱱ ᱫᱚ᱾ ᱛᱚ ᱜᱟᱛᱮ ᱠᱚ, ᱤᱧ ᱫᱚ ᱤᱱᱥᱴᱚᱞ ᱠᱟᱜ ᱟᱹᱧ, ᱛᱚ ᱳᱯᱮᱱ ᱟᱹᱧ᱾ ᱛᱚ ᱳᱯᱮᱱ ᱛᱟᱭᱚᱢ ᱜᱟᱛᱮ ᱠᱚ, ᱱᱚᱝᱠᱟ ᱤᱱᱴᱟᱨᱯᱷᱮᱥ ᱦᱤᱡᱩᱜᱼᱟ᱾ ᱱᱚᱰᱮ ᱮᱞᱟᱣ ᱠᱷᱚᱡᱚᱜᱼᱟ, ᱡᱟᱦᱟᱸ ᱜᱮ ᱯᱟᱨᱢᱤᱥᱚᱱ ᱠᱷᱚᱡᱚᱜᱼᱟᱭ, ᱛᱚ ᱡᱷᱚᱛᱚ ᱜᱮ ᱮᱞᱟᱣ ᱠᱟᱜᱼᱟ ᱵᱚᱱ᱾ ᱛᱚ ᱮᱞᱟᱣ ᱛᱟᱭᱚᱢ ᱜᱟᱛᱮ ᱠᱚ, ᱤᱧ ᱫᱚ ᱫᱚᱦᱲᱟ ᱳᱯᱮᱱ ᱛᱮ ᱟᱹᱜᱩ ᱠᱤᱫᱤᱧᱟᱭ᱾ ᱛᱚ ᱰᱟᱭᱨᱮᱠᱴ ᱟᱯᱮ ᱢᱟᱲᱟᱝ ᱥᱮᱱ ᱦᱚᱸ ᱤᱫᱤ ᱫᱟᱲᱮ ᱯᱮᱭᱟᱭ᱾ ᱛᱚ ᱜᱟᱛᱮ ᱠᱚ, ᱱᱚᱰᱮ ᱳᱯᱮᱱ ᱨᱮᱵᱚᱱ ᱠᱞᱤᱠᱟ᱾ ᱛᱚ ᱢᱟᱲᱟᱝ ᱨᱮ ᱤᱧ ᱯᱟᱨᱢᱤᱥᱚᱱ ᱤᱧ ᱮᱢ ᱦᱩᱭ ᱠᱟᱜᱼᱟ᱾ ᱛᱚ ᱱᱤᱛᱚᱜ ᱰᱟᱭᱨᱮᱠᱴ ᱳᱯᱮᱱ ᱦᱤᱡᱩᱜ ᱛᱤᱧᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱯᱩᱭᱞᱩ ᱦᱳᱢ ᱯᱮᱡᱽ ᱦᱮᱡ ᱟᱠᱟᱱᱟ᱾ ᱛᱚ ᱦᱳᱢ ᱯᱮᱡᱽ ᱨᱮᱵᱚᱱ ᱧᱮᱞ ᱫᱟᱲᱮᱭᱟᱜ ᱠᱟᱱᱟ ᱜᱟᱛᱮ ᱠᱚ, ᱟᱵᱚ ᱱᱚᱰᱮ ᱟᱭᱢᱟ ᱥᱮᱨᱮᱧ, ᱡᱟᱦᱟᱸ ᱦᱤᱱᱫᱤ ᱥᱮᱨᱮᱧ ᱢᱮᱱᱟᱜ ᱟᱠᱟᱫᱟ᱾ ᱛᱚ ᱧᱮᱞ ᱫᱟᱲᱮᱭᱟᱜ ᱠᱟᱱ ᱯᱮ ᱜᱟᱛᱮ ᱠᱚ, ᱦᱳᱢ ᱯᱮᱡᱽ ᱨᱮ ᱟᱹᱰᱤᱜᱟᱱ ᱱᱚᱰᱮ ᱥᱮᱨᱮᱧ ᱫᱮᱠᱷᱟᱣ ᱠᱟᱫᱟᱭ᱾ ᱛᱚ ᱟᱵᱚ ᱱᱚᱰᱮ ᱠᱷᱚᱱᱟᱜ ᱵᱚᱱ ᱥᱤᱞᱮᱠᱴ ᱫᱟᱲᱮᱭᱟᱜᱼᱟ ᱡᱟᱦᱟᱸ ᱜᱮ᱾ ᱛᱚ ᱢᱮᱱᱠᱷᱟᱱ ᱜᱟᱛᱮ ᱠᱚ, ᱟᱵᱚ ᱡᱩᱫᱤ ᱵᱚᱱ ᱪᱟᱦᱟᱣᱟ ᱡᱮ ᱟᱵᱚ ᱫᱚ ᱥᱟᱱᱛᱟᱲ ᱥᱮᱨᱮᱧ ᱵᱚᱱ ᱥᱤᱞᱮᱠᱴᱟ, ᱛᱚ ᱚᱱᱟ ᱞᱟᱹᱜᱤᱫ ᱛᱮ ᱪᱮᱛᱟᱱ ᱥᱟᱨᱪ ᱵᱟᱨ ᱢᱮᱱᱟᱜ ᱟᱠᱟᱫᱟ᱾ ᱛᱚ ᱚᱱᱟ ᱥᱟᱨᱪ ᱵᱟᱨ ᱨᱮ ᱟᱵᱚ ᱵᱚ ᱠᱞᱤᱠ ᱠᱟᱛᱮᱫ ᱟᱵᱚ ᱵᱚᱱ ᱴᱟᱭᱤᱯ ᱫᱟᱲᱮᱭᱟᱜᱼᱟ᱾ ᱛᱚ ᱱᱚᱰᱮ ᱜᱟᱛᱮ ᱠᱚ, ᱤᱧ ᱫᱚ ᱥᱩᱢᱩᱝ ᱥᱟᱱᱛᱟᱲᱤᱧ ᱚᱞ ᱮᱫᱟ᱾ ᱛᱚ ᱥᱟᱱᱛᱟᱲᱤ, ᱥᱩᱫᱷᱩ ᱥᱟᱱᱛᱟᱲᱤ ᱛᱤᱧ ᱚᱞᱮᱜᱼᱟ᱾ ᱛᱚ ᱥᱟᱱᱛᱟᱲᱤ ᱚᱞ ᱛᱟᱭᱚᱢ ᱜᱮ ᱧᱮᱞᱟᱯᱮ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱟᱹᱰᱤᱜᱟᱱ ᱱᱚᱰᱮ ᱥᱮᱨᱮᱧ ᱳᱯᱮᱱ ᱦᱤᱡᱩᱜ ᱠᱟᱱᱟ᱾ ᱛᱚ ᱧᱮᱞ ᱫᱟᱲᱮᱭᱟᱜ ᱠᱟᱱᱟ ᱜᱟᱛᱮ ᱠᱚ, ᱱᱚᱰᱮ ᱟᱹᱰᱤᱜᱟᱱ ᱥᱮᱨᱮᱧ ᱳᱯᱮᱱ ᱦᱮᱡ ᱟᱠᱟᱱᱟ, ᱮᱞᱵᱟᱢ ᱥᱚᱝ, ᱟᱨᱦᱚᱸ ᱟᱭᱢᱟ ᱳᱯᱮᱱ ᱦᱮᱡ ᱟᱠᱟᱱᱟ᱾ ᱛᱚ ᱜᱟᱛᱮ ᱠᱚ, ᱱᱚᱰᱮ ᱟᱵᱚ ᱱᱚᱰᱮ ᱥᱤᱞᱮᱠᱴ ᱫᱟᱲᱮᱭᱟᱜᱼᱟ ᱵᱚᱱ᱾ ᱛᱚ ᱵᱟᱝᱠᱷᱟᱱ ᱫᱚ ᱜᱟᱛᱮ ᱠᱚ, ᱟᱵᱚ ᱱᱚᱰᱮ ᱟᱨᱴᱤᱥᱴ ᱦᱚᱸ, ᱚᱱᱟ ᱵᱚᱱ ᱟᱨᱴᱤᱥᱴ ᱠᱷᱚᱱᱟᱜ ᱦᱚᱸᱵᱚᱱ ᱥᱤᱞᱮᱠᱴ ᱫᱟᱲᱮᱭᱟᱜᱼᱟ᱾ ᱡᱟᱦᱟᱸ ᱠᱷᱚᱱ ᱜᱮ ᱟᱵᱚ ᱠᱩᱥᱤ ᱚᱱᱩᱥᱟᱨ ᱚᱠᱟ ᱥᱮᱨᱮᱧ ᱵᱚᱱ ᱪᱚᱭᱮᱥᱟ, ᱚᱱᱟ ᱥᱮᱨᱮᱧ ᱵᱚᱱ ᱱᱚᱰᱮ ᱵᱚᱱ ᱥᱤᱞᱮᱠᱴ ᱫᱟᱲᱮᱭᱟᱜᱼᱟ᱾ ᱛᱚ ᱱᱚᱰᱮ ᱤᱧ ᱟᱵᱚ ᱢᱤᱫᱴᱤᱡ ᱯᱩᱭᱞᱩᱧ ᱫᱮᱠᱷᱟᱣ ᱟᱵᱚᱱ ᱠᱟᱱᱟ, ᱛᱚ ᱥᱟᱱᱛᱟᱞᱤ ᱦᱤᱴᱥ ᱠᱷᱚᱱᱟᱜ ᱢᱤᱫᱴᱟᱝ᱾ ᱛᱚ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱥᱟᱱᱛᱟᱞᱤ ᱦᱤᱴᱥ ᱨᱮ ᱟᱹᱰᱤᱜᱟᱱ ᱥᱮᱨᱮᱧ ᱢᱮᱱᱟᱜ ᱟᱠᱟᱫᱟ᱾ ᱛᱚ ᱱᱚᱰᱮ ᱠᱷᱚᱱᱟᱜ ᱟᱯᱮ ᱡᱩᱫᱤ ᱠᱩᱥᱤᱭᱟᱜ ᱯᱮ, ᱛᱚ ᱱᱚᱰᱮ ᱠᱷᱚᱱᱟᱜ ᱟᱯᱮ ᱥᱤᱞᱮᱠᱴ ᱫᱟᱲᱮᱭᱟᱜᱼᱟ᱾ ᱛᱚ ᱡᱟᱦᱟᱸ ᱥᱮᱨᱮᱧ ᱡᱩᱫᱤ ᱯᱮ ᱠᱩᱥᱤᱭᱟᱜ ᱠᱷᱟᱱ, ᱛᱚ ᱤᱧ ᱜᱟᱛᱮ ᱠᱚ ᱵᱮᱠ ᱠᱟᱛᱮ ᱱᱚᱰᱮ ᱯᱮ ᱧᱮᱞ ᱫᱟᱲᱮᱭᱟᱜ ᱠᱟᱱᱟ ᱢᱤᱫᱴᱟᱝ ᱥᱮᱨᱮᱧ ᱢᱮᱱᱟᱜ ᱟᱠᱟᱫᱟ, ᱪᱷᱚᱢ ᱪᱷᱚᱢ᱾ ᱱᱚᱣᱟ ᱜᱟᱛᱮ ᱠᱚ ᱤᱧ ᱱᱚᱣᱟ ᱤᱧ ᱠᱚᱞᱟᱨ ᱴᱚᱱ ᱦᱤᱥᱟᱹᱵ ᱛᱤᱧ ᱥᱤᱞᱮᱠᱴ ᱮᱜᱼᱟ᱾ ᱛᱚ ᱧᱮᱞ ᱫᱟᱲᱮᱭᱟᱜ ᱠᱟᱱᱟ ᱜᱟᱛᱮ ᱠᱚ, ᱛᱚ ᱱᱚᱣᱟ ᱱᱚᱰᱮ ᱯᱞᱮ ᱦᱮᱡ ᱟᱠᱟᱱᱟ᱾ ᱛᱚ ᱤᱧ ᱱᱚᱰᱮ ᱥᱟᱣᱩᱱᱰ ᱵᱟᱹᱧ ᱮᱢ ᱟᱠᱟᱫᱟ, ᱚᱯᱷ ᱟᱠᱟᱫ ᱟᱹᱧ᱾ ᱛᱚ ᱪᱮᱫᱟᱜ ᱥᱮ ᱜᱟᱛᱮ ᱠᱚ ᱟᱵᱚ ᱠᱚᱯᱤᱨᱟᱭᱤᱴ ᱞᱟᱜᱟᱣ ᱫᱟᱲᱮᱭᱟᱜᱼᱟ, ᱚᱱᱟ ᱫᱟᱨᱟᱭ ᱛᱮ ᱥᱮᱨᱮᱧ ᱫᱚ ᱵᱟᱹᱧ ᱟᱸᱡᱚᱢ ᱟᱵᱚᱱ ᱠᱟᱱᱟ᱾ ᱛᱚ ᱜᱟᱛᱮ ᱠᱚ ᱱᱚᱰᱮ ᱟᱵᱚ ᱱᱚᱝᱠᱟ ᱤᱱᱴᱟᱨᱯᱷᱮᱥ ᱦᱤᱡᱩᱜ ᱛᱟᱵᱚᱱᱟ, ᱟᱵᱚ ᱱᱚᱰᱮ ᱵᱚᱱ ᱯᱞᱮ ᱫᱟᱲᱮᱭᱟᱜ ᱠᱟᱛᱮ ᱵᱚᱱ ᱟᱸᱡᱚᱢ ᱫᱟᱲᱮᱭᱟᱜᱼᱟ, ᱟᱨ ᱵᱟᱝᱠᱷᱟᱱ ᱟᱵᱚ ᱰᱟᱭᱨᱮᱠᱴ ᱵᱚᱱ ᱥᱤᱞᱮᱠᱴ ᱫᱟᱲᱮᱭᱟᱜᱼᱟ᱾ ᱛᱚ ᱜᱟᱛᱮ ᱠᱚ ᱱᱚᱣᱟ ᱥᱮᱨᱮᱧ ᱡᱚᱠᱷᱚᱱ ᱱᱚᱝᱠᱟ ᱟᱸᱡᱚᱢ ᱠᱮᱜᱼᱟ ᱵᱚᱱ, ᱱᱚᱣᱟ ᱥᱮᱨᱮᱧ ᱵᱚᱱ ᱠᱩᱥᱤᱭᱟᱜᱼᱟ, ᱛᱚ ᱱᱚᱣᱟ ᱥᱮᱨᱮᱧ ᱟᱵᱚ ᱠᱚᱞᱟᱨ ᱴᱚᱱ ᱨᱮ ᱥᱮᱴ ᱞᱟᱹᱜᱤᱫ ᱛᱮ ᱜᱟᱛᱮ ᱠᱚ ᱟᱵᱚ ᱞᱟᱛᱟᱨ ᱨᱮᱯᱮ ᱧᱮᱞᱟ ᱚᱸᱰᱮ ᱢᱤᱫᱴᱟᱝ ᱚᱯᱥᱮᱱ ᱢᱮᱱᱟᱜ ᱟᱠᱟᱫᱟ ᱞᱟᱛᱟᱨ ᱩᱛᱟᱹᱨ ᱨᱮ, ᱡᱟᱦᱟᱸ ᱫᱚ ᱦᱩᱭᱩᱜ ᱠᱟᱱᱟ ᱦᱮᱞᱳ ᱴᱳᱱ᱾ ᱛᱚ ᱡᱟᱥᱴ ᱟᱵᱚ ᱱᱚᱣᱟ ᱨᱮ ᱠᱞᱤᱠ ᱦᱩᱭᱩᱜ ᱛᱟᱵᱚᱱᱟ᱾ ᱛᱚ ᱱᱚᱣᱟ ᱨᱮ ᱠᱞᱤᱠ ᱞᱮᱠᱷᱟᱱ ᱜᱮ ᱜᱟᱛᱮ ᱠᱚ ᱟᱵᱚ ᱱᱚᱰᱮ ᱚᱱᱟ ᱥᱮᱨᱮᱧ ᱨᱮᱱᱟᱜ ᱠᱞᱤᱯᱥ, ᱦᱩᱰᱤᱧ ᱦᱩᱰᱤᱧ ᱠᱞᱤᱯ, ᱡᱟᱦᱟᱸ ᱫᱚ ᱟᱵᱚ ᱠᱚᱞᱟᱨ ᱴᱚᱱ ᱨᱮ ᱞᱟᱜᱟᱜᱼᱟ, ᱤᱱᱟᱹᱜ ᱥᱟᱭᱤᱡᱽ ᱠᱟᱛᱮ ᱱᱚᱣᱟ ᱫᱚ ᱠᱞᱤᱯᱥ ᱠᱟᱛᱮ ᱦᱮᱡ ᱟᱠᱟᱱᱟ᱾ ᱛᱚ ᱚᱱᱟ ᱞᱟᱹᱜᱤᱫ ᱛᱮ ᱜᱟᱛᱮ ᱠᱚ ᱤᱱᱟᱹ ᱛᱟᱭᱚᱢ ᱱᱚᱰᱮ ᱟᱵᱚ ᱥᱮᱴ ᱦᱮᱞᱳ ᱴᱚᱱ ᱨᱮᱵᱚᱱ ᱠᱞᱤᱠᱟ᱾ ᱥᱮᱴ ᱦᱮᱞᱳ ᱴᱚᱱ ᱨᱮ ᱠᱞᱤᱠ ᱛᱟᱭᱚᱢ ᱜᱟᱛᱮ ᱠᱚ ᱱᱚᱜᱼᱚ ᱱᱚᱝᱠᱟ ᱤᱱᱴᱟᱨᱯᱷᱮᱥ ᱦᱤᱡᱩᱜᱼᱟ᱾ ᱤᱱᱟᱹ ᱛᱟᱭᱚᱢ ᱜᱟᱛᱮ ᱠᱚ ᱟᱵᱚ ᱫᱚ ᱱᱚᱰᱮ ᱚᱞ ᱠᱚᱞᱟᱨᱥ ᱨᱮᱵᱚᱱ ᱥᱤᱞᱮᱠᱴᱟ᱾ ᱱᱚᱣᱟ ᱫᱚ ᱯᱨᱟᱭᱤᱢ ᱢᱮᱱᱟᱜ ᱟᱠᱟᱫ ᱛᱟᱵᱚᱱᱟ ᱜᱟᱛᱮ ᱠᱚ᱾ ᱛᱚ ᱟᱵᱚ ᱱᱚᱰᱮ ᱚᱞ ᱠᱚᱞᱟᱨᱥ ᱨᱮᱵᱚᱱ ᱠᱞᱤᱠᱟ᱾ ᱤᱱᱟᱹ ᱛᱟᱭᱚᱢ ᱜᱟᱛᱮ ᱠᱚ ᱱᱚᱰᱮ ᱥᱮᱴ ᱦᱮᱞᱳ ᱴᱚᱱ ᱨᱮᱵᱚᱱ ᱠᱞᱤᱠᱟ᱾ ᱛᱚ ᱥᱮᱴ ᱦᱮᱞᱳ ᱴᱚᱱ ᱨᱮ ᱠᱞᱤᱠ ᱛᱟᱭᱚᱢ ᱜᱟᱛᱮ ᱠᱚ ᱟᱵᱚᱣᱟᱜ ᱱᱚᱣᱟ ᱥᱮᱨᱮᱧ ᱫᱚ ᱠᱚᱞᱟᱨ ᱴᱚᱱ ᱨᱮ ᱥᱮᱴ ᱡᱚᱝᱟᱜᱼᱟ᱾ ᱛᱚ ᱜᱟᱛᱮ ᱠᱚ ᱠᱟᱹᱴᱤᱡ ᱚᱠᱛᱚ ᱦᱟᱛᱟᱣᱮᱫᱼᱟᱭ᱾ ᱛᱚ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱥᱮᱴᱤᱝᱚᱜ ᱠᱟᱱᱟ ᱦᱮᱞᱳ ᱴᱚᱱ᱾ ᱛᱚ ᱠᱤᱪᱷᱩ ᱜᱷᱟᱹᱲᱤᱡ ᱛᱟᱭᱚᱢ ᱠᱷᱟᱱ ᱜᱟᱛᱮ ᱠᱚ ᱢᱮᱥᱮᱡᱽ ᱦᱤᱡᱩᱜᱼᱟ, ᱛᱚ ᱟᱵᱚ ᱫᱮᱠᱷᱟᱣ ᱵᱚᱱᱟ᱾ ᱛᱚ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱱᱚᱜᱼᱚᱭ ᱢᱮᱥᱮᱡᱽ ᱦᱮᱡ ᱮᱱᱟ ᱱᱳᱴᱤᱯᱷᱤᱠᱮᱥᱚᱱ ᱵᱟᱨ ᱨᱮ᱾ ᱛᱚ ᱧᱮᱞ ᱫᱟᱲᱮᱭᱟᱜ ᱠᱟᱱᱟ ᱜᱟᱛᱮ ᱠᱚ, ᱛᱚ ᱱᱚᱜᱼᱚᱭ ᱟᱨ ᱢᱤᱫᱴᱟᱝ ᱦᱮᱡ ᱮᱱᱟ ᱜᱟᱛᱮ ᱠᱚ᱾ ᱛᱚ ᱧᱮᱞ ᱫᱟᱲᱮᱭᱟᱜ ᱠᱟᱱᱟ ᱯᱮ, ᱛᱚ ᱱᱚᱰᱮ ᱮᱭᱟᱨᱴᱮᱞ ᱛᱚᱨᱚᱯ ᱠᱷᱚᱱ ᱢᱮᱥᱮᱡᱽ ᱦᱤᱡᱩᱜ ᱠᱟᱱᱟ ᱡᱮ ᱟᱢ ᱡᱟᱦᱟᱸ ᱱᱚᱣᱟ ᱥᱮᱨᱮᱧ ᱮᱢ ᱥᱤᱞᱮᱠᱴ ᱟᱠᱟᱫ ᱫᱚ, ᱛᱚ ᱱᱚᱣᱟ ᱥᱮᱨᱮᱧ ᱠᱚᱞᱟᱨ ᱴᱩᱱ ᱦᱤᱥᱟᱹᱵ ᱛᱮ ᱥᱮᱴ ᱮᱱᱟ᱾ ᱛᱚ ᱜᱟᱛᱮ ᱠᱚ, ᱟᱵᱚ ᱱᱚᱝᱠᱟ ᱠᱟᱛᱮᱫ ᱟᱵᱚ ᱠᱚᱞᱟᱨ ᱴᱩᱱ ᱵᱚᱱ ᱥᱮᱴ ᱫᱟᱲᱮᱭᱟᱜᱼᱟ ᱟᱵᱚ ᱢᱚᱱ ᱯᱚᱥᱚᱱᱫ ᱥᱮᱨᱮᱧ᱾ ᱟᱨ ᱜᱟᱛᱮ ᱠᱚ, ᱟᱵᱚ ᱡᱩᱫᱤ ᱱᱚᱣᱟ ᱵᱚᱱ ᱰᱤꯑᱮᱠᱴᱤᱵᱷᱮᱴᱟ, ᱠᱮᱱᱥᱮᱞ ᱟᱵᱚᱱ, ᱛᱚ ᱚᱱᱟ ᱞᱟᱹᱜᱤᱫ ᱛᱮ ᱜᱟᱛᱮ ᱠᱚ, ᱱᱚᱰᱮ ᱱᱳᱴᱤᱯᱷᱤᱠᱮᱥᱚᱱ ᱨᱮ ᱡᱟᱦᱟᱸ SMS ᱨᱮ ᱦᱮᱡ ᱟᱠᱟᱱ ᱫᱚ, ᱡᱟᱦᱟᱸ ᱱᱚᱢᱵᱚᱨ, ᱱᱚᱜᱼᱚ ᱱᱚᱢᱵᱚᱨ ᱨᱮ ᱠᱚᱞ ᱟᱵᱚᱱ, ᱵᱟᱠᱷᱟᱱ ᱵᱚᱱ SMSᱟ᱾ ᱤᱱᱟᱹ ᱠᱷᱟᱱ ᱜᱮ ᱜᱟᱛᱮ ᱠᱚ, ᱟᱵᱚ ᱱᱚᱣᱟ ᱰᱤꯑᱮᱠᱴᱤᱵᱷᱮᱴ ᱚᱯᱥᱮᱱ ᱦᱤᱡᱩᱜ ᱛᱟᱵᱚᱱᱟ ᱟᱨ ᱵᱚᱱ ᱰᱤꯑᱮᱠᱴᱤᱵᱷᱮᱴ ᱫᱟᱲᱮᱭᱟᱜᱼᱟ᱾ ᱛᱚ ᱜᱟᱛᱮ ᱠᱚ, ᱱᱚᱣᱟ ᱢᱟ ᱞᱟᱹᱭᱟᱫ ᱵᱚᱱᱟᱹᱧ ᱟᱵᱚ ᱮᱭᱟᱨᱴᱮᱞ ᱥᱤᱢ ᱡᱟᱦᱟᱸᱭ ᱵᱚᱱ ᱤᱭᱩᱡᱮᱫ ᱠᱷᱟᱱ ᱫᱚ᱾ ᱛᱚ ᱜᱟᱛᱮ ᱠᱚ, ᱟᱨ ᱡᱩᱫᱤ ᱡᱟᱦᱟᱸᱭ ᱮᱴᱟᱜ ᱥᱤᱢ ᱵᱚᱱ ᱤᱭᱩᱡᱮᱜᱼᱟ, ᱡᱮᱨᱚᱠᱚᱢ ᱫᱷᱚᱨᱚ VI, Jio, ᱱᱚᱝᱠᱟᱱ ᱦᱚᱸ ᱟᱹᱰᱤᱜᱟᱱ ᱦᱚᱲ ᱵᱚᱱ ᱤᱭᱩᱡᱮᱫ ᱜᱮᱭᱟ ᱱᱚᱝᱠᱟᱱ ᱥᱤᱢ ᱦᱚᱸ᱾ ᱛᱚ ᱟᱵᱚ ᱡᱩᱫᱤ ᱡᱟᱦᱟᱸᱭ VI ᱥᱤᱢ ᱵᱚᱱ ᱤᱭᱩᱡᱮᱫ ᱠᱷᱟᱱ ᱫᱚ ᱜᱟᱛᱮ ᱠᱚ, ᱟᱵᱚ VI application ᱟᱵᱚ ᱯᱞᱮ ᱥᱴᱳᱨ ᱠᱷᱚᱱ ᱵᱚᱱ ᱰᱟᱣᱩᱱᱞᱳᱰ ᱫᱟᱲᱮᱭᱟᱜᱼᱟ, ᱮᱠᱤ ᱯᱨᱚᱥᱮᱥ ᱛᱮᱜᱮ ᱵᱚᱱ ᱥᱮᱴᱤᱝ ᱫᱟᱲᱮᱭᱟᱜᱼᱟ᱾ ᱟᱨ ᱡᱟᱦᱟᱸ ᱡᱤᱭᱳ ᱯᱮ ᱤᱭᱩᱡᱮᱫ ᱠᱷᱟᱱ ᱫᱚ ᱡᱤᱭᱳ ᱥᱟᱵᱚᱱ ᱮᱯ ᱯᱮ ᱤᱭᱩᱡᱽ ᱫᱟᱲᱮᱭᱟᱜᱼᱟ᱾